ᱧᱮᱞᱮ ᱯᱮ, ᱡᱮᱵᱽᱨᱟ ᱥᱟᱞᱟᱜ ᱯᱷᱳᱴᱳᱭ ᱨᱟᱠᱟᱵ ᱵᱟᱠᱷᱨᱟ ᱚᱠᱟ ᱥᱮᱫ ᱮ ᱩᱴᱷᱟᱹᱣ ᱟᱠᱟᱱᱟ᱾ ᱵᱟᱨᱭᱟ ᱢᱮᱱᱟᱜ ᱠᱤᱱᱟ, ᱤᱧ ᱥᱮᱫ ᱮ ᱠᱚᱭᱚᱜ ᱠᱮᱜᱼᱟ ᱱᱩᱭ ᱢᱟ᱾ ᱠᱷᱟᱹᱞᱤ ᱞᱟᱭᱚᱱ ᱟᱞᱚ ᱠᱚ ᱦᱤᱡᱩᱜ ᱢᱟ, ᱵᱟᱝᱠᱷᱟᱱ ᱵᱚᱱ ᱡᱚᱢ ᱦᱚᱪᱚᱜᱼᱟ᱾ ᱮᱠᱫᱚᱢ᱾ ᱜᱟᱹᱰᱤ ᱞᱮᱠᱟᱱ ᱜᱮᱭᱟ, ᱜᱟᱹᱰᱤ ᱫᱚᱯᱮ ᱧᱮᱞ ᱟᱠᱟᱫ ᱜᱮᱭᱟ, ᱜᱟᱹᱰᱤ ᱨᱤᱱᱤᱡ ᱰᱨᱟᱭᱵᱷᱟᱨ ᱤᱧ ᱫᱮᱠᱷᱟᱣ ᱟᱯᱮ ᱠᱟᱱᱟ᱾ ᱱᱩᱭ ᱫᱚ ᱟᱞᱮᱭᱤᱡ ᱰᱨᱟᱭᱵᱷᱟᱨ ᱠᱟᱱᱟᱭ᱾ ᱛᱚ ᱛᱤᱱᱟᱹᱜ ᱪᱚᱨᱚᱠᱟᱭ ᱧᱮᱞᱮ, ᱞᱟᱸᱫᱟᱭᱮᱫᱼᱟ, ᱞᱟᱡᱟᱣ, ᱯᱷᱟᱥᱴ ᱴᱟᱭᱤᱢ ᱞᱟᱡᱟᱣ ᱤᱧ ᱧᱮᱞᱮ ᱠᱟᱱᱟ᱾ ᱠᱩᱲᱤ ᱜᱟᱹᱰᱤ ᱞᱟᱜᱟᱭᱮᱫᱼᱟ᱾ ᱛᱚ ᱤᱧ ᱵᱟᱹᱧ ᱩᱭᱦᱟᱹᱨ ᱞᱮᱜᱼᱟ ᱢᱤᱫ ᱫᱤᱱ ᱢᱟᱥᱟᱭ ᱢᱟᱨᱟ ᱟᱨ ᱱᱩᱠᱩ ᱤᱧ ᱛᱟᱭᱚᱢ ᱨᱮ ᱡᱮᱵᱽᱨᱟ ᱠᱚ ᱛᱟᱦᱮᱸ ᱠᱚᱜᱼᱟ, ᱱᱚᱰᱮ ᱠᱷᱚᱱ ᱤᱧᱟᱹᱜ ᱵᱷᱤᱰᱤᱭᱳ ᱥᱴᱟᱨᱴᱚᱜᱼᱟ, ᱭᱟ ᱮᱦᱚᱵᱟᱹᱧ ᱤᱧᱟᱹᱜ ᱵᱷᱤᱰᱤᱭᱳ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱛᱚ ᱛᱮᱦᱮᱧ ᱫᱚ ᱮᱠᱪᱩᱭᱮᱞᱤ ᱢᱟᱥᱟᱭ ᱢᱟᱨᱟ ᱣᱟᱨᱞᱰ ᱨᱮ ᱡᱚᱛᱚ ᱠᱷᱚᱱ ᱯᱷᱮᱢᱟᱥ ᱡᱟᱦᱟᱸ ᱢᱟᱱᱮ ᱡᱚᱝᱜᱚᱞ ᱥᱟᱯᱷᱟᱨᱤ ᱢᱮᱱᱟᱜᱼᱟ, ᱣᱟᱭᱤᱞᱰ ᱮᱱᱤᱢᱮᱞ ᱠᱚ ᱵᱟᱠᱷᱨᱟ ᱡᱟᱦᱟᱸ ᱯᱷᱮᱢᱟᱥ, ᱚᱱᱟ ᱡᱟᱭᱜᱟ ᱨᱮ ᱢᱤᱱᱟᱹᱧᱟ᱾ ᱱᱚᱰᱮ ᱢᱤᱫᱴᱟᱝ ᱴᱟᱭᱤᱢ ᱛᱟᱦᱮᱸ ᱞᱮᱱᱟ ᱡᱟᱦᱟᱸ ᱨᱚᱱᱵᱤᱨ ᱥᱤᱝ ᱢᱮᱱᱟᱭᱟ, ᱟᱞᱤᱭᱟ ᱵᱷᱟᱴ ᱮ ᱯᱨᱚᱯᱳᱡᱽ ᱞᱮᱫᱮᱭᱟ᱾ ᱟᱹᱰᱤ ᱜᱮ ᱥᱯᱮᱥᱟᱞ ᱡᱟᱭᱜᱟ ᱠᱟᱱᱟ᱾ ᱨᱤᱥᱮᱱᱴ ᱜᱮ ᱥᱚᱪᱤᱱ ᱛᱮᱱᱫᱩᱞᱠᱚᱨ ᱱᱚᱰᱮ ᱦᱮᱡ ᱞᱮᱱᱟ, ᱟᱹᱰᱤ ᱜᱟᱱ ᱵᱚᱞᱤᱣᱩᱰ ᱟᱨᱴᱤᱥᱴ ᱠᱚ ᱦᱮᱡ ᱟᱠᱟᱱᱟ, ᱵᱟᱴ ᱤᱧ ᱜᱮ ᱵᱟᱹᱧ ᱦᱮᱡ ᱞᱮᱱᱟ, ᱡᱟᱦᱟᱸ ᱫᱚ ᱥᱟᱱᱛᱟᱲ ᱨᱤᱱᱤᱡ ᱵᱮᱥᱴ ᱢᱤᱫᱴᱟᱝ ᱵᱞᱚᱜᱟᱨ, ᱱᱟᱢᱵᱟᱨ 1 ᱵᱞᱚᱜᱟᱨ ᱵᱟᱭ ᱦᱮᱡ ᱞᱮᱱᱟ᱾ ᱛᱚ ᱛᱮᱦᱮᱧ ᱱᱚᱰᱮ ᱠᱷᱚᱱ ᱤᱧᱟᱹᱜ ᱤᱱᱴᱨᱳᱧ ᱮᱦᱚᱵᱮᱜᱼᱟ, ᱟᱹᱰᱤ ᱠᱩᱥᱤᱧ ᱵᱩᱡᱷᱟᱹᱣᱟ᱾ ᱛᱟᱭᱚᱢ ᱥᱮᱫ ᱨᱮ ᱯᱩᱨᱟᱹ ᱣᱟᱭᱤᱞᱰ ᱮᱱᱤᱢᱮᱞ ᱢᱮᱱᱟᱜ ᱠᱚᱣᱟ, ᱡᱚᱛᱚ ᱞᱮᱠᱟᱱ ᱡᱟᱦᱟᱸ ᱣᱟᱭᱤᱞᱰ ᱮᱱᱤᱢᱮᱞ ᱢᱮᱱᱟᱜ ᱠᱚᱣᱟ, ᱭᱟ ᱩᱱᱠᱩ ᱵᱚᱱ ᱧᱮᱞ ᱠᱚᱣᱟ ᱠᱟᱹᱴᱤᱡ ᱠᱷᱚᱱ ᱤᱫᱤ ᱠᱟᱛᱮ ᱢᱟᱨᱟᱝ᱾ ᱛᱮᱦᱮᱧᱟᱜ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜᱼᱟ, ᱮᱱᱰ ᱫᱷᱟᱹᱵᱤᱡ ᱧᱮᱞ ᱯᱮ᱾ ᱟᱨ ᱱᱚᱰᱮ ᱪᱤᱞᱤ ᱪᱤᱞᱤ ᱮᱱᱤᱢᱮᱞ ᱢᱮᱱᱟᱜ ᱠᱚᱣᱟ, ᱡᱟᱦᱟᱸ ᱞᱮᱠᱟ ᱵᱟᱱᱟ ᱠᱷᱚᱱ ᱤᱫᱤ ᱠᱟᱛᱮ ᱥᱩᱠᱨᱤ, ᱵᱤᱨ ᱥᱩᱠᱨᱤ, ᱚᱱᱠᱟᱜᱮ ᱡᱚᱛᱚ ᱠᱤᱪᱷᱩ ᱵᱚᱱ ᱧᱮᱞ ᱠᱚᱣᱟ᱾ ᱟᱨ ᱦᱩᱰᱤᱧ ᱠᱷᱚᱱ ᱢᱟᱨᱟᱝ ᱫᱷᱟᱹᱵᱤᱡ ᱡᱟᱦᱟᱸ ᱛᱤᱱᱟᱹᱜ ᱢᱮᱱᱟᱜ ᱠᱚᱣᱟ᱾ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱦᱚᱵ ᱞᱮᱜᱮ, ᱮᱱᱰ ᱫᱷᱟᱹᱵᱤᱡ ᱧᱮᱞ ᱯᱮ᱾ Welcome to Masai Mara. Safari ᱵᱟᱠᱷᱨᱟ ᱢᱟᱞᱮ ᱨᱮᱰᱤ ᱟᱠᱟᱱᱟ᱾ ᱱᱚᱰᱮ ᱜᱟᱹᱰᱤ ᱢᱮᱱᱟᱜᱼᱟ, ᱱᱚᱣᱟ ᱫᱚ ᱴᱚᱭᱳᱴᱟ ᱨᱮᱭᱟᱜ ᱞᱮᱱᱰ ᱠᱨᱩᱡᱟᱨ ᱠᱟᱱᱟ᱾ ᱱᱚᱣᱟ ᱜᱟᱹᱰᱤ ᱜᱮ ᱱᱚᱰᱮ ᱠᱚ ᱮᱞᱟᱣᱰᱟ, ᱟᱯᱮ ᱵᱟᱦᱨᱮ ᱠᱷᱚᱱ ᱜᱟᱹᱰᱤ ᱵᱟᱯᱮ ᱟᱹᱜᱩ ᱫᱟᱲᱮᱭᱟᱜᱼᱟ᱾ ᱟᱨ ᱜᱟᱹᱰᱤ ᱢᱟ ᱜᱟᱹᱰᱤ ᱞᱮᱠᱟᱱ ᱜᱮᱭᱟ, ᱜᱟᱹᱰᱤ ᱫᱚᱯᱮ ᱧᱮᱞ ᱟᱠᱟᱫ ᱜᱮᱭᱟ, ᱜᱟᱹᱰᱤ ᱨᱤᱱᱤᱡ ᱰᱨᱟᱭᱵᱷᱟᱨ ᱤᱧ ᱫᱮᱠᱷᱟᱣ ᱟᱯᱮ ᱠᱟᱱᱟ᱾ ᱱᱩᱭ ᱫᱚ ᱟᱞᱮᱭᱤᱡ ᱰᱨᱟᱭᱵᱷᱟᱨ ᱠᱟᱱᱟᱭ᱾ ᱛᱚ ᱛᱤᱱᱟᱹᱜ ᱪᱚᱨᱚᱠᱟᱭ ᱧᱮᱞᱮ, ᱞᱟᱸᱫᱟᱭᱮᱫᱼᱟ, ᱞᱟᱡᱟᱣ, ᱯᱷᱟᱥᱴ ᱴᱟᱭᱤᱢ ᱞᱟᱡᱟᱣ ᱤᱧ ᱧᱮᱞᱮ ᱠᱟᱱᱟ᱾ ᱠᱩᱲᱤ ᱜᱟᱹᱰᱤ ᱞᱟᱜᱟᱭᱮᱫᱼᱟ᱾ ᱛᱚ ᱚᱱᱟᱜᱮ ᱱᱟᱦᱟᱜ᱾ ᱱᱩᱭᱟᱜ ᱧᱩᱛᱩᱢ ᱪᱮᱫ? We can open a marriage, you know, marriage site, like, yeah. Okay, okay, okay. Matrimony. Oh, no, what is the name? ᱪᱮᱫ ᱛᱟᱭ ᱧᱩᱛᱩᱢ? Oh, I literally forget. My name? Yeah. Betty. ᱵᱮᱴᱤ᱾ ᱱᱩᱭᱟᱜ ᱧᱩᱛᱩᱢ ᱫᱚ ᱵᱮᱴᱤ᱾ ᱱᱩᱭ ᱜᱮ ᱱᱟᱦᱟᱜ ᱴᱩᱨ ᱜᱟᱭᱤᱰ ᱠᱟᱱᱟᱭ ᱛᱟᱞᱮ᱾ ᱟᱨ ᱱᱩᱭ ᱜᱮ ᱱᱟᱦᱟᱜ ᱫᱟᱬᱟ ᱦᱚᱪᱚ ᱞᱮᱭᱟ᱾ ᱜᱟᱹᱰᱤ ᱦᱚᱸ ᱟᱡ ᱜᱮ ᱱᱟᱦᱟᱜ ᱞᱟᱜᱟᱭᱟ᱾ ᱟᱫᱚ ᱢᱮᱛᱟᱭ ᱱᱟᱦᱟᱜ ᱤᱧ ᱢᱤᱫ ᱫᱷᱟᱣ ᱤᱧ ᱞᱟᱜᱟ ᱵᱩᱡᱷᱟᱹᱣᱟ, ᱟᱢᱟᱜ ᱜᱟᱹᱰᱤ ᱪᱮᱫ ᱞᱮᱠᱟ ᱵᱩᱡᱷᱟᱹᱜ ᱠᱟᱱᱟ ᱱᱟᱦᱟᱜ᱾ ᱟᱨ ᱱᱚᱣᱟ ᱞᱤᱴᱟᱨᱮᱞᱤ ᱟᱹᱰᱤ ᱟᱹᱰᱤ ᱥᱮᱬᱟ ᱜᱟᱹᱰᱤ ᱠᱟᱱᱟ ᱟᱨ ᱪᱚᱴ ᱨᱮᱦᱚᱸ ᱠᱷᱩᱞᱟᱹᱜᱼᱟ᱾ ᱛᱚ ᱜᱟᱹᱰᱤ ᱫᱩᱧ ᱠᱩᱥᱤᱭᱟᱫᱟ, ᱚᱱᱟ ᱥᱟᱶᱛᱮ ᱜᱟᱹᱰᱤ ᱨᱤᱱᱤᱡ ᱰᱨᱟᱭᱵᱷᱟᱨ ᱦᱚᱸᱧ ᱠᱩᱥᱤᱭᱟᱫᱮᱭᱟ᱾ ᱛᱚ ᱫᱮᱞᱟ ᱵᱚᱱ ᱱᱤᱛᱚᱝ ᱫᱚ ᱥᱟᱯᱷᱟᱨᱤ ᱵᱚᱱ ᱮᱦᱚᱵᱟ᱾ ᱜᱟᱹᱰᱤ ᱵᱷᱤᱛᱤᱨ ᱛᱮᱞᱮ ᱦᱮᱡ ᱟᱠᱟᱱᱟ, ᱥᱟᱯᱷᱟᱨᱤ ᱵᱟᱠᱷᱨᱟ ᱨᱮᱰᱤ ᱟᱠᱟᱱᱟᱞᱮ᱾ ᱱᱚᱰᱮ ᱛᱟᱞᱮ ᱠᱩᱲᱤ ᱰᱨᱟᱭᱵᱷᱟᱨ ᱜᱟᱹᱰᱤ ᱞᱟᱜᱟᱭᱮᱜᱼᱟ, ᱟᱨ ᱱᱚᱰᱮ ᱛᱟᱭ ᱧᱮᱞ ᱯᱮ, ᱱᱚᱰᱮ ᱨᱮᱰᱤᱭᱳ ᱥᱤᱥᱴᱮᱢ ᱢᱮᱱᱟᱜᱼᱟ, ᱡᱟᱦᱟᱸ ᱛᱮᱫᱚ ᱠᱚ ᱨᱚᱯᱚᱲᱟ᱾ ᱟᱨ ᱱᱩᱭ ᱫᱚ ᱡᱚᱴᱟᱣ ᱠᱟᱱᱟᱭ ᱛᱟᱞᱮ, ᱟᱨ ᱱᱩᱭ ᱫᱚ ᱤᱧᱤᱡ ᱡᱚᱴᱟᱣ᱾ ᱱᱚᱰᱮ ᱧᱮᱞ ᱠᱚᱯᱮ, ᱱᱚᱰᱮ ᱠᱚ ᱫᱟᱬᱟᱱ ᱠᱟᱱᱟ ᱡᱮᱵᱨᱟ᱾ ᱱᱚᱰᱮ ᱟᱹᱰᱤᱜᱟᱱ ᱡᱮᱨᱟᱯ ᱢᱮᱱᱟᱜ ᱠᱚᱣᱟ, ᱡᱟᱦᱟᱸ ᱫᱚ ᱦᱚᱴᱚᱜ ᱛᱟᱠᱚ ᱟᱹᱰᱤ ᱡᱤᱞᱤᱧ ᱡᱤᱞᱤᱧ ᱜᱮᱭᱟ, ᱯᱮ ᱧᱮᱞ ᱫᱟᱲᱮᱭᱟᱜ ᱠᱟᱱᱟ᱾ ᱱᱚᱰᱮ ᱠᱚ ᱟᱹᱛᱤᱧ ᱠᱟᱱᱟ, ᱵᱟᱧᱪᱟᱣ ᱟᱠᱟᱱ ᱜᱮᱭᱟ ᱠᱚ, ᱵᱟᱠᱚ ᱜᱚᱡ ᱟᱠᱟᱱᱟ᱾ ᱛᱚ ᱱᱚᱰᱮ ᱢᱤᱫᱴᱟᱝ ᱦᱟᱹᱛᱤ ᱢᱮᱱᱟᱭᱟ, ᱧᱮᱞᱮ ᱯᱮ᱾ ᱛᱚ ᱱᱩᱭ ᱫᱚ ᱠᱟᱹᱴᱤᱡ ᱦᱟᱲᱟᱢ ᱧᱚᱜ ᱟᱠᱟᱱᱟᱭ, ᱛᱚ ᱚᱱᱟ ᱠᱷᱟᱹᱛᱤᱨ ᱵᱟᱹᱭ ᱵᱟᱹᱭᱮ ᱛᱟᱲᱟᱢᱮᱜᱼᱟ᱾ ᱛᱚ ᱟᱵᱚ ᱥᱮᱫ ᱨᱮᱱ ᱦᱟᱹᱛᱤ ᱡᱟᱦᱟᱸ ᱞᱮᱠᱟ ᱜᱨᱩᱯ ᱨᱮᱠᱚ ᱛᱟᱦᱮᱱᱟ, ᱱᱚᱰᱮ ᱫᱚ ᱵᱟᱹᱱᱩᱜ ᱠᱚᱣᱟ, ᱮᱠᱞᱟ ᱜᱮ ᱫᱟᱬᱟ ᱵᱟᱲᱟᱭ ᱠᱟᱱᱟ, ᱫᱟᱭᱟ ᱜᱮ᱾ ᱛᱚ ᱦᱟᱹᱛᱤᱭᱟᱜ ᱰᱟᱴᱟ ᱤᱧ ᱯᱷᱟᱥᱴ ᱴᱟᱭᱤᱢ ᱤᱧ ᱧᱮᱞᱮᱜᱼᱟ, ᱦᱟᱹᱛᱤᱭᱟᱜ ᱰᱟᱴᱟ ᱢᱮᱱᱟᱜᱼᱟ, ᱧᱮᱞ ᱯᱮ᱾ ᱱᱩᱭᱟᱜ ᱫᱚ ᱰᱟᱴᱟ ᱢᱮᱱᱟᱜᱼᱟ, ᱵᱟᱴ ᱟᱵᱚ ᱥᱮᱫ ᱨᱮᱢᱟ ᱰᱟᱴᱟ ᱠᱚ ᱧᱮᱞ ᱟᱠᱟᱫ ᱠᱷᱟᱱ ᱦᱟᱹᱛᱤᱭᱟᱜ ᱰᱟᱴᱟ ᱠᱚ ᱜᱮᱫ ᱤᱫᱤᱭᱟ, ᱵᱟᱴ ᱚᱱᱟ ᱫᱚ ᱵᱟᱹᱲᱤᱡ ᱠᱟᱛᱷᱟ ᱠᱟᱱᱟ᱾ ᱱᱩᱭ ᱫᱚ ᱫᱟᱱᱛᱟ ᱦᱟᱹᱛᱤ ᱠᱟᱱᱟ᱾ ᱟᱹᱰᱤ ᱫᱤᱱ ᱯᱚᱨᱮ ᱯᱷᱟᱥᱴ ᱴᱟᱭᱤᱢ ᱤᱧ ᱫᱚ ᱫᱟᱱᱛᱟ ᱦᱟᱹᱛᱤᱧ ᱧᱮᱞᱮᱫ ᱠᱚᱣᱟ, ᱧᱮᱞᱮ ᱯᱮ᱾ ᱟᱯᱮ ᱵᱟᱲᱟᱭ ᱜᱮᱭᱟ ᱯᱮ ᱠᱤ ᱤᱱᱰᱤᱭᱟ ᱨᱮᱱ ᱡᱟᱦᱟᱸ, ᱪᱤᱞᱤ? ᱤᱱᱰᱤᱭᱟ ᱨᱤᱱᱤᱡ ᱱᱮᱥᱱᱟᱞ ᱮᱱᱤᱢᱟᱞ ᱫᱚ ᱠᱟᱱᱟᱭ ᱪᱤᱞᱤ? ᱴᱟᱭᱜᱟᱨ᱾ ᱛᱚ ᱱᱚᱰᱮ ᱫᱚ, ᱱᱚᱰᱮ ᱠᱮᱱᱤᱭᱟ ᱨᱮᱫᱚ ᱴᱟᱭᱜᱟᱨ ᱫᱚ ᱵᱟᱯᱮ ᱧᱟᱢ ᱠᱚᱣᱟ, ᱵᱟᱴ ᱪᱤᱛᱟ ᱟᱨ ᱞᱮᱯᱮᱰ ᱟᱨ ᱤᱭᱟᱹ ᱠᱚᱫᱚ ᱯᱮ ᱧᱟᱢ ᱠᱚᱣᱟ, ᱞᱟᱭᱚᱱ ᱠᱚ, ᱩᱱᱠᱩ ᱫᱚᱯᱮ ᱧᱟᱢ ᱠᱚᱣᱟ, ᱵᱟᱴ ᱴᱟᱭᱜᱟᱨ ᱫᱚ ᱵᱟᱹᱱᱩᱜ ᱠᱚᱣᱟ ᱱᱚᱰᱮ ᱫᱚ᱾ ᱛᱚ ᱟᱵᱚ ᱥᱮᱫ ᱨᱮᱢᱟ ᱜᱤᱫᱤ ᱠᱚ ᱵᱟᱯᱮ ᱧᱮᱞ ᱧᱟᱢ ᱠᱚᱣᱟ, ᱵᱟᱴ ᱱᱚᱰᱮ ᱫᱚ ᱜᱤᱫᱤ, ᱪᱮᱬᱮ, ᱩᱱᱟᱹᱜ ᱰᱤᱯᱷᱟᱨᱮᱱᱴ, ᱠᱟᱹᱴᱤᱡ ᱠᱟᱹᱴᱤᱡ ᱮᱱᱤᱢᱮᱞ ᱠᱷᱚᱱ ᱤᱫᱤ ᱠᱟᱛᱮ, ᱪᱮᱬᱮ ᱠᱷᱚᱱ ᱤᱫᱤ ᱠᱟᱛᱮ ᱡᱚᱛᱚ ᱢᱟᱨᱟᱝ ᱢᱟᱨᱟᱝ ᱪᱮᱬᱮ ᱢᱮᱱᱟᱜ ᱯᱮᱭᱟ᱾ ᱥᱮᱛᱟᱜ ᱦᱚᱸ ᱚᱲᱟᱜ ᱠᱷᱚᱱ ᱯᱮ ᱵᱮᱨᱮᱫᱼᱟ, ᱯᱩᱨᱟᱹ ᱪᱮᱬᱮ ᱠᱚ ᱨᱟᱜᱟ᱾ ᱟᱨ ᱱᱚᱰᱮ ᱡᱚᱲᱚ ᱦᱚᱥᱛᱤ ᱱᱚᱜᱼᱚ ᱱᱚᱰᱮ ᱠᱤᱱ ᱜᱟᱹᱫᱩᱣᱟᱹᱜ ᱠᱟᱱᱟ ᱱᱚᱰᱮ᱾ ᱟᱨ ᱱᱚᱜᱼᱚ ᱱᱚᱰᱮ ᱢᱤᱫᱴᱟᱝ ᱛᱟᱭᱟᱱ ᱦᱚᱯᱚᱱᱮ ᱜᱤᱛᱤᱡ ᱟᱠᱟᱱᱟ, ᱧᱮᱞᱮ ᱯᱮ ᱱᱩᱜᱼᱩᱭ ᱛᱟᱨᱟ, ᱧᱮᱞ ᱧᱟᱢ ᱠᱮᱫᱮᱭᱟ ᱯᱮ ᱱᱚᱜᱼᱚ ᱱᱚᱰᱮ ᱛᱟᱭᱟᱱ ᱦᱚᱯᱚᱱ᱾ ᱟᱨ ᱱᱩᱠᱩ ᱫᱚ ᱡᱚᱛᱚ, ᱱᱩᱠᱩ ᱫᱚ ᱠᱚᱜ ᱞᱮᱠᱟᱱ ᱠᱚ ᱪᱤᱞᱤ ᱠᱟᱱ ᱪᱚᱠᱚ, ᱠᱚᱜ ᱠᱟᱱ ᱜᱮᱭᱟ ᱠᱚ ᱯᱟᱞᱮᱫ᱾ ᱦᱮᱡ ᱟᱠᱟᱱᱟ᱾ Oh my God. ᱟᱨ ᱡᱚᱞᱚᱦᱚᱥᱛᱤ ᱧᱮᱞ ᱡᱚᱞᱚᱦᱚᱥᱛᱤ ᱞᱮ ᱧᱮᱞ ᱞᱮ ᱦᱮᱡ ᱟᱠᱟᱱᱟ᱾ ᱱᱚᱰᱮ ᱵᱟᱦᱨᱮ ᱱᱚᱝᱠᱟᱧ ᱫᱟᱬᱟᱱ ᱠᱟᱱᱟ, ᱱᱩᱭ ᱠᱩᱲᱤᱧ ᱠᱩᱞᱤᱭᱮ ᱠᱟᱱᱟ ᱠᱤ ᱪᱮᱫ ᱦᱚᱸ ᱯᱨᱚᱵᱞᱮᱢ ᱵᱟᱹᱱᱩᱜ ᱛᱚ? ᱢᱮᱱᱮᱫ ᱵᱟᱝᱟ᱾ ᱛᱚ ᱱᱚᱰᱮ ᱧᱮᱞ ᱠᱚᱯᱮ ᱛᱤᱱᱟᱹᱜ ᱰᱷᱮᱨ ᱠᱮ ᱡᱚᱞᱚᱦᱚᱥᱛᱤ᱾ ᱡᱚᱞᱚᱦᱚᱥᱛᱤ ᱛᱤᱱᱟᱹᱜ ᱰᱷᱮᱨ ᱢᱮᱱᱟᱜ ᱠᱚᱣᱟ ᱱᱩᱠᱩ ᱛᱟᱨᱟ᱾ ᱱᱚᱰᱮ ᱠᱚ ᱜᱟᱹᱫᱷᱩᱣᱟᱹᱜ ᱠᱟᱱᱟ, ᱰᱟᱹᱵᱽᱨᱟᱹᱜ ᱠᱟᱱᱟ ᱠᱚ, ᱯᱩᱨᱟᱹ ᱮᱠᱫᱚᱢ ᱥᱟᱦᱮᱫᱮᱜᱼᱟ ᱠᱚ ᱯᱷᱚ ᱯᱷᱟ ᱯᱷᱚ ᱯᱷᱟ᱾ ᱦᱚᱥᱛᱤ ᱫᱚ, ᱣᱮᱴ, ᱱᱩᱠᱩ ᱡᱚᱞᱚᱦᱚᱥᱛᱤ ᱫᱚ ᱢᱟᱱᱮ ᱫᱤᱱ ᱥᱟᱨᱟ ᱫᱟᱜ ᱨᱮᱜᱮ ᱠᱚ ᱛᱟᱦᱮᱱᱟ? ᱭᱟ, ᱫᱟᱜ ᱨᱮᱜᱮ ᱠᱚ ᱛᱟᱦᱮᱱᱟ, ᱢᱟᱡᱷᱮ ᱢᱚᱫᱽᱫᱷᱮ ᱠᱚ ᱚᱰᱚᱠᱚᱜᱼᱟ, ᱛᱟᱥᱮᱜ ᱵᱟᱠᱷᱨᱟ᱾ ᱛᱚ ᱪᱮᱫ ᱠᱚ ᱡᱚᱢᱟ ᱱᱩᱠᱩ ᱫᱚ? ᱱᱩᱠᱩ ᱫᱚ ᱫᱟᱜ ᱵᱷᱤᱛᱤᱨ ᱨᱮᱜᱮ ᱡᱟᱦᱟᱱᱟᱜ᱾ ᱫᱟᱜ ᱵᱷᱤᱛᱤᱨ ᱨᱮᱫᱚ ᱪᱤᱞᱤ ᱠᱚ ᱛᱟᱦᱮᱱᱟ? ᱚᱱᱟ ᱤᱭᱟᱹ ᱵᱟᱝ ᱛᱟᱦᱮᱱᱟ, ᱪᱮᱫ ᱠᱚ ᱢᱮᱱᱟ? ᱫᱚᱲᱚ? ᱞᱚᱥᱚᱫ? ᱞᱚᱥᱚᱫ ᱨᱮ ᱡᱟᱦᱟᱸ ᱦᱩᱰᱤᱧ ᱦᱩᱰᱤᱧ ᱡᱟᱦᱟᱸ ᱫᱟᱨᱮ ᱠᱚ ᱚᱢᱚᱱ ᱠᱚᱜᱼᱟ, ᱚᱱᱟ ᱠᱚᱜᱮ ᱠᱚ ᱡᱚᱢᱟ᱾ ᱳᱠᱮ᱾ ᱱᱩᱠᱩ ᱫᱚ ᱮᱴᱟᱜ ᱥᱮᱫ ᱫᱚ ᱵᱟᱠᱚ ᱥᱮᱱᱚᱜᱼᱟ ᱪᱮ ᱱᱚᱰᱮ ᱜᱮᱠᱚ ᱛᱟᱦᱮᱸ ᱠᱚᱜᱼᱟ? ᱱᱚᱰᱮ ᱜᱮᱠᱚ ᱛᱟᱦᱮᱱᱟ᱾ ᱮ ᱥᱟᱞᱟ, ᱩᱱᱟᱹᱜ ᱢᱟᱨᱟᱝ ᱢᱟᱨᱟᱝ ᱠᱚ ᱪᱮᱫ ᱞᱮᱠᱟᱨᱮ ᱚᱱᱟ ᱡᱚᱢ ᱠᱟᱛᱮ ᱠᱚ ᱛᱟᱦᱮᱱ ᱠᱟᱱᱟ? What the food? They eat grass. Grass? Yeah, they come out from 6:30 p.m. Okay. to 6 a.m. in the morning. Okay. Yeah, for grazing. Two time. But the dominant male will be remaining around the pool to protect. ᱚᱱᱟ ᱟᱭᱳ ᱦᱚᱲ ᱫᱚᱠᱚ ᱚᱰᱚᱠᱚᱜᱼᱟ ᱡᱚᱢ ᱞᱟᱹᱜᱤᱫ᱾ ᱦᱮᱸ᱾ ᱟᱨ ᱤᱭᱟᱹ ᱫᱚ, ᱡᱟᱦᱟᱸᱭ ᱫᱚ ᱤᱭᱟᱹ ᱢᱮᱱᱟᱜ ᱠᱚᱣᱟ, ᱢᱮᱞ ᱦᱤᱯᱳᱥ ᱢᱮᱱᱟᱜ ᱠᱚᱣᱟ, ᱩᱱᱠᱩ ᱫᱚ ᱱᱚᱸᱰᱮ ᱜᱮᱠᱚ ᱛᱟᱦᱮᱱᱟ, ᱟᱠᱚᱣᱟᱜ ᱮᱨᱤᱭᱟ ᱯᱨᱚᱴᱮᱠᱴ ᱞᱟᱹᱜᱤᱫ᱾ ᱪᱮᱫᱟᱜ ᱥᱮ ᱟᱨᱚ ᱢᱮᱱᱟᱜ ᱠᱚᱣᱟ ᱥᱮ, ᱦᱮᱸ᱾ ᱛᱚ ᱞᱟᱹᱲᱦᱟᱹᱭᱟᱠᱚ ᱩᱱ ᱡᱚᱠᱷᱚᱱ᱾ ᱛᱮ ᱪᱤᱞᱤ ᱠᱚ ᱢᱮᱛᱟ ᱠᱚᱣᱟ ᱵᱟᱹᱧ ᱵᱟᱲᱟᱭᱟ, ᱵᱟᱴ ᱱᱚᱛᱮ ᱨᱮ ᱵᱟᱨᱭᱟ ᱯᱮᱭᱟ ᱠᱚ ᱫᱟᱬᱟᱱ ᱠᱟᱱᱟ, ᱧᱮᱞ ᱠᱚᱯᱮ, ᱰᱟᱹᱝᱨᱤ ᱞᱮᱠᱟ ᱠᱚ ᱧᱮᱞᱚᱜ ᱠᱟᱱᱟ, ᱵᱟᱴ ᱵᱷᱮᱜᱟᱨ ᱜᱮᱭᱟ ᱠᱚ᱾ ᱪᱮᱫ ᱤᱝᱞᱤᱥ ᱛᱮᱫᱚ ᱧᱩᱛᱩᱢ ᱫᱚ? ᱴᱚᱯᱤ᱾ ᱱᱩᱠᱩ ᱫᱚ ᱴᱚᱯᱤ ᱠᱚ ᱢᱮᱛᱟ ᱠᱚᱣᱟ᱾ ᱴᱚᱯᱤ, ᱴᱚᱯᱤ, ᱴᱚᱯᱤ᱾ ᱱᱚᱛᱮ ᱨᱮᱦᱚᱸ ᱠᱚ ᱜᱤᱛᱤᱡ ᱟᱠᱟᱱᱟ, ᱚᱱᱛᱮ ᱨᱮ᱾ ᱟᱨ ᱡᱮᱵᱽᱨᱟ ᱦᱚᱸ ᱢᱟᱲᱟᱝ ᱨᱮ ᱢᱮᱱᱟᱜ ᱠᱚᱣᱟ᱾ ᱧᱮᱞᱮ ᱯᱮ, ᱡᱮᱵᱽᱨᱟ ᱥᱟᱞᱟᱜ ᱯᱷᱳᱴᱳᱭ ᱨᱟᱠᱟᱵ ᱵᱟᱠᱷᱨᱟ ᱚᱠᱟ ᱥᱮᱫ ᱮ ᱩᱴᱷᱟᱹᱣ ᱟᱠᱟᱱᱟ᱾ ᱴᱟᱭᱟᱨ ᱨᱮ ᱢᱤᱫᱴᱟᱝ ᱡᱟᱹᱱᱩᱢ, ᱡᱟᱹᱱᱩᱢ ᱵᱟᱝ ᱠᱟᱱᱴᱟ ᱵᱚᱞᱚᱭᱮᱱᱟ᱾ ᱟᱨ ᱯᱩᱨᱟᱹ ᱱᱚᱰᱮ ᱧᱮᱞ ᱯᱮ, ᱜᱚᱴᱟ ᱱᱚᱛᱮ ᱨᱮ ᱮᱱᱤᱢᱟᱞ ᱠᱚ ᱫᱟᱬᱟᱱ ᱠᱟᱱᱟ᱾ ᱟᱨ ᱟᱞᱮᱭᱟᱜ ᱴᱟᱭᱟᱨ ᱱᱤᱛᱚᱝ ᱪᱮᱧᱡᱽ ᱨᱮᱭᱟᱜ ᱯᱨᱚᱥᱮᱥ ᱥᱮᱱᱚᱜ ᱞᱟᱹᱜᱤᱫ, ᱛᱚ ᱚᱱᱟ ᱜᱮ ᱱᱟᱦᱟᱜ᱾ ᱠᱷᱟᱹᱞᱤ ᱞᱟᱭᱚᱱ ᱟᱞᱚ ᱠᱚ ᱦᱤᱡᱩᱜ ᱢᱟ, ᱵᱟᱝᱠᱷᱟᱱ ᱵᱚᱱ ᱡᱚᱢ ᱦᱚᱪᱚᱜᱼᱟ᱾ ᱮᱠᱫᱚᱢ᱾ ᱟᱪᱪᱷᱟ, ᱴᱷᱤᱠ ᱜᱮᱭᱟ ᱱᱟᱦᱟᱜ᱾ ᱚ, ᱟᱢ ᱢᱟ ᱫᱟᱹᱲ ᱦᱚᱸ ᱵᱟᱢ ᱫᱟᱹᱲ ᱫᱟᱲᱮᱭᱟᱜᱼᱟ ᱱᱟᱦᱟᱜ᱾ ᱱᱩᱭ ᱚᱠᱟ ᱞᱮᱠᱟ ᱨᱮᱞᱮ ᱜᱚᱜ ᱤᱫᱤᱭᱮᱭᱟ? ᱟᱨ ᱟᱞᱚᱢ ᱥᱮᱱᱚᱜᱼᱟ ᱥᱟᱺᱜᱤᱧ ᱛᱮ᱾ ᱱᱚᱰᱮ ᱛᱟᱞᱮ ᱜᱟᱹᱰᱤ ᱵᱟᱨᱭᱟ, ᱟᱨ ᱵᱟᱨᱭᱟ ᱜᱟᱹᱰᱤ ᱦᱮᱡ ᱮᱱᱟ᱾ ᱱᱩᱠᱩ, ᱱᱚᱣᱟ ᱜᱟᱹᱰᱤ ᱴᱟᱭᱟᱨ ᱪᱮᱧᱡᱽ ᱵᱟᱠᱷᱨᱟ ᱟᱞᱮᱭᱟᱜ ᱜᱟᱹᱰᱤ᱾ ᱟᱨ ᱱᱤᱛᱚᱝ ᱟᱞᱮ ᱪᱟ ᱞᱤᱧ ᱟᱹᱜᱩ ᱞᱮᱜᱼᱟ, ᱛᱚ ᱚᱱᱟ ᱦᱟᱸᱜ ᱞᱤᱧ ᱧᱩᱭᱟ ᱱᱟᱦᱟᱜ᱾ ᱥᱳ ᱯᱷᱟᱭᱱᱟᱞᱤ ᱛᱟᱦᱞᱮ ᱜᱟᱹᱰᱤ ᱴᱷᱤᱠ ᱟᱠᱟᱱᱟ, ᱱᱩᱠᱩ ᱠᱚ ᱦᱮᱞᱯ ᱠᱮᱫ ᱞᱮᱭᱟ᱾ ᱪᱚᱞᱚ ᱱᱤᱛᱚᱝ ᱫᱚ ᱜᱟᱹᱰᱤ ᱵᱷᱤᱛᱤᱨ ᱛᱮ ᱟᱨ ᱫᱚᱥᱨᱟ ᱥᱟᱯᱷᱟᱨᱤ ᱵᱚᱱ ᱮᱦᱚᱵᱟ᱾ ᱱᱚᱰᱮ ᱧᱮᱞᱮᱫ ᱠᱚᱣᱟ ᱯᱮ, ᱱᱚᱰᱮ ᱞᱟᱭᱚᱱ ᱢᱮᱱᱟᱜ ᱠᱚᱣᱟ᱾ ᱵᱷᱟᱭ, ᱱᱩᱱᱟᱹᱜ ᱥᱩᱨ ᱠᱷᱚᱱ, ᱢᱟᱱᱮ, ᱤᱧ ᱫᱚ ᱣᱟᱭᱤᱞᱰ ᱞᱟᱭᱤᱯᱷ, ᱢᱟᱱᱮ, ᱛᱷᱟᱭᱞᱮᱱᱰ ᱨᱮᱦᱚᱸᱧ ᱧᱮᱞ ᱞᱮᱫ ᱠᱚᱣᱟ, ᱵᱟᱴ ᱣᱟᱭᱤᱞᱰ ᱞᱟᱭᱤᱯᱷ ᱦᱮᱡ ᱠᱟᱛᱮ ᱱᱚᱰᱮ ᱵᱟᱹᱭ ᱵᱟᱹᱭ ᱜᱮ ᱨᱚᱲ ᱦᱩᱭᱩᱜ ᱠᱟᱱᱟ, ᱪᱮᱫᱟᱜ ᱥᱮ ᱟᱹᱰᱤ ᱜᱟᱱ ᱦᱚᱲ ᱢᱮᱱᱟᱜ ᱠᱚᱣᱟ ᱱᱚᱰᱮ, ᱵᱟᱝᱠᱷᱟᱱ ᱠᱚ ᱫᱟᱹᱲᱟ ᱠᱤ ᱟᱴᱟᱠ ᱞᱮᱭᱟ ᱠᱚ᱾ ᱚᱱᱟ ᱠᱷᱟᱹᱛᱤᱨ ᱧᱮᱞ ᱠᱚᱯᱮ ᱱᱚᱰᱮ᱾ ᱤᱧ ᱜᱟᱹᱰᱤ ᱪᱚᱴ ᱤᱧ ᱦᱮᱡ ᱮᱱᱟ᱾ ᱜᱟᱹᱰᱤ ᱪᱚᱴ ᱠᱷᱚᱱ ᱧᱮᱞ ᱠᱚᱯᱮ ᱛᱤᱱᱟᱹᱜ ᱰᱷᱮᱨ ᱦᱚᱲ ᱠᱚ ᱦᱮᱡ ᱟᱠᱟᱱᱟ᱾ ᱱᱚᱣᱟ ᱫᱚ ᱱᱚᱰᱮᱱᱟᱜ ᱵᱮᱥᱴ ᱯᱟᱨᱴ ᱠᱟᱱᱟ, ᱢᱟᱱᱮ ᱱᱚᱰᱮ ᱡᱟᱦᱟᱸ ᱡᱚᱝᱜᱚᱞ, ᱱᱚᱰᱮ ᱣᱟᱭᱤᱞᱰ ᱞᱟᱭᱤᱯᱷ ᱥᱟᱯᱷᱟᱨᱤ ᱨᱮᱭᱟᱜ ᱵᱮᱥᱴ ᱯᱟᱨᱴ ᱫᱚ ᱱᱚᱣᱟ ᱠᱟᱱᱟ, ᱱᱩᱠᱩ ᱧᱮᱞ ᱵᱟᱠᱷᱨᱟ ᱜᱮ ᱦᱚᱲ ᱠᱚ ᱦᱤᱡᱩᱜᱼᱟ ᱡᱟᱹᱥᱛᱤ᱾ ᱮᱱᱤᱢᱮᱞ ᱪᱮᱛᱟᱱ ᱨᱮ ᱰᱚᱠᱩᱢᱮᱱᱴᱟᱨᱤ ᱵᱮᱱᱟᱜᱼᱟ, ᱚᱱᱟ ᱡᱚᱛᱚ ᱱᱚᱰᱮ ᱜᱮ ᱵᱮᱱᱟᱜᱼᱟ᱾ ᱤᱧ ᱡᱟᱦᱟᱸ ᱴᱷᱮᱱᱤᱧ ᱦᱮᱡ ᱟᱠᱟᱱᱟ, ᱱᱚᱰᱮ ᱜᱮ ᱥᱤᱧ ᱧᱤᱫᱟᱹ ᱠᱚ ᱛᱟᱦᱮᱸ ᱠᱚᱜᱼᱟ ᱦᱚᱲ, ᱟᱨ ᱚᱱᱟ ᱰᱤᱥᱠᱚᱵᱷᱟᱨᱤ ᱪᱮᱱᱮᱞ ᱵᱟᱠᱷᱨᱟ ᱠᱚ ᱥᱩᱴᱟ, ᱢᱟᱱᱮ ᱟᱠᱚ ᱫᱚ ᱴᱟᱭᱢᱤᱝ ᱠᱚ ᱵᱟᱲᱟᱭᱟ ᱚᱱᱟ ᱦᱤᱥᱟᱹᱵ ᱛᱮ, ᱟᱨ ᱱᱚᱰᱮ ᱜᱮ ᱡᱚᱛᱚ ᱥᱩᱴᱚᱜᱼᱟ ᱰᱚᱠᱩᱢᱮᱱᱴᱟᱨᱤ᱾ ᱛᱚ ᱱᱚᱰᱮ ᱦᱚᱸ ᱯᱮᱭᱟ ᱢᱮᱱᱟᱜ ᱠᱚᱣᱟ ᱟᱨ ᱱᱩᱠᱩ ᱦᱚᱸᱠᱚ ᱫᱩᱲᱩᱵ ᱟᱠᱟᱱᱟ᱾ ᱱᱚᱰᱮ ᱢᱤᱫᱴᱟᱝ ᱦᱚᱨᱚᱧ ᱧᱟᱢ ᱟᱠᱟᱫᱮᱭᱟ, ᱧᱮᱞᱮ ᱯᱮ᱾ ᱟᱨ ᱜᱟᱹᱰᱤ ᱵᱷᱤᱛᱤᱨᱤᱧ ᱥᱮᱱ ᱞᱮᱱ ᱜᱮ᱾ ᱱᱚᱰᱮ ᱫᱚ ᱠᱟᱹᱴᱤᱡ ᱠᱷᱚᱱ ᱠᱟᱹᱴᱤᱡ ᱟᱨ ᱢᱟᱨᱟᱝ ᱠᱷᱚᱱ ᱢᱟᱨᱟᱝ ᱡᱤᱱᱤᱥ ᱦᱚᱸᱯᱮ ᱧᱟᱢ ᱠᱚᱣᱟ᱾ ᱵᱚᱛᱚᱨᱚᱜ ᱠᱟᱹᱱᱟᱹᱧ ᱠᱤ ᱱᱚᱰᱮ ᱫᱚ ᱪᱤᱛᱟ ᱮᱨᱤᱭᱟ ᱠᱟᱱᱟ ᱛᱚ, ᱚᱱᱟ ᱠᱷᱟᱹᱛᱤᱨ᱾ ᱱᱚᱰᱮ ᱢᱤᱫᱴᱟᱝ ᱳᱴᱳ ᱯᱟᱠᱷᱤ ᱢᱮᱱᱟᱭᱟ, ᱧᱮᱞᱮ ᱯᱮ᱾ ᱡᱟᱸᱜᱟ ᱦᱚᱸ ᱛᱟᱭ ᱩᱴ ᱞᱮᱠᱟᱜᱮ ᱟᱨ ᱛᱟᱲᱟᱢ ᱦᱚᱸ ᱛᱟᱭ ᱩᱴ ᱞᱮᱠᱟᱜᱮ᱾ ᱛᱚ ᱱᱩᱭ ᱫᱚ ᱩᱴ ᱯᱟᱠᱷᱤ ᱠᱟᱱᱟ ᱞᱮᱠᱟ ᱡᱟᱣᱪᱤ ᱫᱮᱠᱷᱚ᱾ ᱛᱚ ᱢᱟᱲᱟᱝ ᱥᱮᱫᱟᱜ ᱵᱷᱤᱭᱩ ᱯᱮ ᱧᱮᱞ ᱫᱟᱲᱮᱭᱟᱜ ᱠᱟᱱᱟ, ᱟᱨ ᱱᱤᱛᱚᱝ ᱤᱧ ᱜᱟᱹᱰᱤ ᱪᱚᱴ ᱛᱤᱧ ᱦᱮᱡ ᱟᱠᱟᱱᱟ᱾ ᱟᱨ ᱱᱚᱣᱟ ᱪᱚᱴ ᱠᱷᱚᱱ ᱵᱷᱤᱭᱩ ᱩᱱᱟᱹᱜ ᱱᱟᱯᱟᱭ ᱧᱮᱞᱚᱜ ᱠᱟᱱᱟ ᱥᱮ, ᱟᱯᱮ ᱜᱚᱴᱟ ᱯᱟᱲᱟ ᱯᱮ ᱧᱮᱞ ᱫᱟᱲᱮᱭᱟᱜ ᱠᱟᱱᱟ᱾ ᱟᱨ ᱱᱚᱛᱮ ᱧᱮᱞ ᱯᱮ ᱛᱤᱱᱟᱹᱜ ᱱᱟᱯᱟᱭ ᱵᱷᱤᱭᱩ, ᱟᱨ ᱠᱷᱟᱹᱞᱤ ᱢᱤᱫᱴᱟᱝ ᱦᱚᱨ ᱢᱮᱱᱟᱜᱼᱟ᱾ ᱤᱧ ᱫᱚ ᱠᱷᱟᱹᱞᱤ ᱴᱤᱵᱷᱤ ᱠᱚᱨᱮ ᱜᱮ ᱱᱚᱣᱟ ᱥᱤᱱ ᱠᱚᱫᱚᱧ ᱧᱮᱞ ᱞᱮᱜᱼᱟ, ᱵᱟᱴ ᱨᱤᱭᱮᱞ ᱞᱟᱭᱤᱯᱷ ᱨᱮ ᱢᱤᱫ ᱫᱤᱱ ᱱᱚᱣᱟ ᱠᱚᱧ ᱮᱠᱥᱯᱤᱨᱤᱭᱮᱱᱥᱟ ᱢᱮᱱᱛᱮ ᱛᱤᱥ ᱦᱚᱸ ᱩᱭᱦᱟᱹᱨ ᱵᱟᱝ ᱛᱟᱦᱮᱸ ᱞᱮᱱᱟ ᱛᱤᱧ ᱤᱧᱟᱹᱜ ᱫᱚ᱾ ᱵᱟᱴ ᱛᱮᱦᱮᱧ ᱱᱚᱣᱟ ᱦᱚᱸᱵᱚᱱ ᱠᱚᱨᱟᱣ ᱠᱮᱜᱼᱟ ᱵᱚᱱ᱾ Love you all. Actually ᱱᱩᱭ ᱫᱚ ᱵᱤᱨ ᱥᱩᱠᱨᱤ ᱵᱟᱨᱭᱟ ᱠᱤᱱ ᱯᱟᱨᱚᱢᱚᱜ ᱠᱟᱱᱟ᱾ ᱟᱵᱚ ᱥᱮᱫ ᱨᱮᱢᱟ ᱵᱤᱨ ᱥᱩᱠᱨᱤ ᱢᱟ ᱜᱚᱡ ᱠᱟᱛᱮ ᱠᱚ ᱡᱚᱢ ᱪᱟᱵᱟ ᱠᱮᱫ ᱠᱚᱣᱟ, ᱱᱚᱸᱰᱮ ᱫᱚ ᱢᱮᱱᱟᱜ ᱠᱚᱜᱮᱭᱟ᱾ ᱟᱞᱮᱭᱟᱜ ᱥᱟᱯᱷᱟᱨᱤ ᱪᱟᱵᱟᱭᱮᱱᱟ, ᱡᱟᱦᱟᱸ ᱛᱤᱱᱟᱹᱜ ᱮᱱᱤᱢᱮᱞ ᱫᱮᱠᱷᱟᱣ ᱠᱟᱛᱮᱧ ᱫᱮᱠᱷᱟᱣ ᱯᱮᱭᱟ᱾ ᱱᱩᱭ ᱟᱹᱰᱤ ᱵᱷᱟᱹᱜᱤ ᱰᱨᱟᱭᱵᱷᱟᱨ ᱟᱨ ᱜᱟᱭᱤᱰ ᱮ ᱛᱟᱦᱮᱸ ᱞᱮᱱᱟ, ᱟᱹᱰᱤ ᱱᱟᱯᱟᱭ ᱚᱯᱷ ᱨᱳᱰᱤᱝ ᱦᱚᱸᱛᱤᱧ ᱦᱩᱭᱮᱱᱟ᱾ ᱮᱱᱰ ᱱᱩᱭ ᱡᱚᱴᱟᱣ ᱛᱟᱦᱮᱸ ᱞᱮᱱᱟ, ᱱᱩᱠᱩᱣᱟᱜ ᱦᱮᱞᱯ ᱛᱷᱨᱩ ᱛᱮ ᱱᱚᱸᱰᱮᱧ ᱦᱮᱡ ᱞᱮᱱᱟ᱾ ᱟᱨ ᱫᱷᱚᱨᱚ ᱤᱱᱰᱟᱭᱨᱮᱠᱴᱞᱤ ᱤᱧ ᱚᱠᱚᱭ ᱥᱟᱶ ᱦᱚᱸ ᱠᱚᱱᱴᱟᱠᱴ ᱵᱟᱝ ᱠᱟᱛᱮ ᱱᱚᱸᱰᱮ ᱠᱚᱱᱴᱟᱠᱴ ᱠᱤᱧ ᱟᱨᱤᱧ ᱦᱮᱡ ᱠᱚᱜᱼᱟ, ᱮᱱᱠᱷᱟᱱ ᱫᱚ ᱞᱟᱜᱽᱵᱷᱟᱜᱽ $300 ᱜᱟᱱ ᱛᱤᱧ ᱠᱷᱚᱨᱪᱟ ᱠᱚᱜᱼᱟ᱾ ᱟᱨ ᱛᱮᱦᱮᱧᱟᱜ ᱟᱞᱮᱭᱟᱜ ᱛᱤᱱᱟᱹᱜ, ᱤᱱᱟᱹ ᱯᱟᱠᱷᱟᱯᱟᱠᱷᱤ $200 ᱜᱟᱱ ᱡᱚᱛᱚ ᱦᱚᱲ ᱛᱮ ᱠᱷᱚᱨᱪᱟ ᱟᱠᱟᱱᱟ, 200 ᱭᱟ $250, ᱵᱟᱴ ᱤᱧ ᱮᱠᱞᱟ ᱛᱮᱜᱮ $200 ᱠᱷᱚᱨᱪᱟ ᱠᱚᱜᱼᱟ᱾ ᱛᱚ ᱟᱹᱰᱤ ᱠᱚᱢ ᱯᱨᱟᱭᱤᱥ ᱛᱮᱜᱮ ᱱᱚᱰᱮ ᱟᱞᱮ ᱴᱨᱟᱵᱷᱮᱞ ᱠᱮᱜᱼᱟ ᱞᱮ᱾ ᱟᱨ ᱛᱚ ᱟᱯᱮ ᱦᱚᱸ ᱫᱷᱚᱨᱚ ᱯᱮ ᱦᱤᱡᱩᱜᱼᱟ ᱤᱱ ᱯᱷᱤᱭᱩᱪᱟᱨ, ᱱᱚᱝᱠᱟ ᱮᱠᱥᱯᱤᱨᱤᱭᱮᱱᱥ ᱦᱟᱛᱟᱣ ᱯᱮ᱾ ᱟᱨ ᱦᱮᱡ ᱠᱟᱛᱮ ᱱᱚᱰᱮ ᱡᱚᱴᱟᱣ ᱠᱚᱢᱟ ᱢᱮᱱᱟᱜ ᱠᱚᱜᱮᱭᱟ, ᱠᱚᱱᱴᱟᱠᱴ ᱫᱟᱲᱮᱭᱟᱜ ᱠᱚᱣᱟ ᱯᱮ᱾ ᱟᱨ ᱱᱩᱭᱟᱜ ᱤᱱᱥᱴᱟᱜᱨᱟᱢ ᱟᱭᱰᱤ ᱦᱚᱸᱧ ᱢᱮᱱᱥᱚᱱ ᱠᱟᱜᱼᱟ᱾ ᱛᱚ so thank you for today trip. Okay, ᱟᱨᱤᱧ ᱢᱮᱛᱟᱭ ᱠᱟᱱᱟ, ᱟᱯᱮ ᱟᱢᱟᱜ ᱜᱟᱹᱰᱤ ᱨᱮ ᱦᱮᱞᱯᱟᱨ ᱫᱚᱦᱚ ᱠᱟᱹᱧ ᱢᱮ, ᱴᱟᱭᱟᱨ ᱠᱚᱧ ᱪᱮᱧᱡᱽ ᱵᱟᱲᱟᱭᱟ, ᱵᱟᱭ ᱨᱮᱵᱮᱱ ᱠᱟᱱᱟ᱾ ᱳᱠᱮ, ᱚᱱᱟᱜᱮ ᱱᱚᱣᱟ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱵᱩᱡᱷᱟᱹᱣ ᱠᱮᱜᱼᱟ᱾ ᱟᱨ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ᱾